ᱵᱷᱚᱫᱽᱨᱚᱠᱟᱞᱭᱚᱭ ᱱᱚᱢᱚ ᱱᱤᱛᱭᱚᱝ ᱥᱚᱨᱚᱥᱚᱛᱤ ᱱᱚᱢᱚ ᱱᱚᱢᱚ᱾ ᱵᱮᱫ ᱵᱮᱫᱟᱝᱜᱚ ᱵᱮᱫᱟᱱᱛᱚ ᱵᱤᱫᱽᱫᱟ ᱥᱣᱚᱱᱤᱨᱵᱷᱚᱨ ᱮ ᱵᱚᱪᱷᱚᱨ ᱥᱚᱨᱚᱥᱚᱛᱤ ᱢᱚᱦᱟᱵᱷᱟᱜᱮ ᱵᱤᱫᱽᱫᱮ ᱠᱚᱢᱚᱞ ᱞᱳᱪᱚᱱᱮ ᱵᱤᱥᱟᱞᱟᱠᱷᱤ ᱵᱤᱥᱥᱚᱨᱩᱯᱮ ᱵᱤᱫᱽᱫᱟᱝ ᱫᱮᱦᱤ ᱱᱚᱢᱚᱥᱛᱩᱛᱮ᱾ ᱞᱟᱹᱭ ᱯᱮ ᱚᱱᱠᱟ᱾ ᱪᱮᱫ ᱮᱢ ᱵᱩᱡᱷᱟᱹᱣᱟ? ᱫᱮᱵᱚ ᱵᱷᱚᱜᱚᱵᱟᱱ ᱵᱨᱚᱦᱢᱟ ᱞᱳᱠᱯᱤᱛᱟᱢᱚᱦᱚ ᱛᱟᱝ ᱯᱚᱨᱤᱛᱛᱚᱡᱤ ᱜᱳᱥᱴᱷᱤ ᱛᱷᱮᱛᱚ ᱛᱚᱫᱷᱟ ᱵᱷᱚᱵ ᱵᱚᱨᱚᱯᱨᱚᱫᱟ ᱵᱮᱫᱟ ᱥᱟᱥᱛᱨᱟᱱᱤ ᱥᱚᱨᱵᱟᱱᱤ ᱞᱤᱠᱷᱚᱱᱛᱚ ᱡᱚᱛ ᱱᱚ ᱵᱤᱦᱤᱱᱚᱝ ᱛᱚᱭᱟ ᱫᱮᱵᱤ ᱛᱚᱛᱷᱟ ᱢᱮ ᱥᱚᱱᱛᱩ ᱥᱤᱫᱽᱫᱷᱚᱭᱚ᱾ ᱪᱮᱫ ᱮᱢ ᱵᱩᱡᱽ ᱠᱮᱫᱟ? ᱱᱚᱣᱟ ᱯᱚᱨᱮ ᱨᱮᱱᱟᱜ ᱠᱩᱠᱞᱤ ᱡᱮ ᱟᱵᱚ ᱥᱟᱱᱛᱟᱲ ᱥᱚᱢᱟᱡᱽ ᱨᱮᱭᱟᱜ ᱥᱟᱹᱨᱤ ᱫᱷᱚᱨᱚᱢ ᱟᱹᱨᱤ ᱞᱮᱠᱟᱛᱮ, ᱡᱮ ᱱᱚᱣᱟ ᱫᱚ ᱡᱚᱛᱚ ᱜᱮᱵᱚᱱ ᱵᱟᱲᱟᱭᱟ, ᱚᱲᱟᱜ ᱨᱮ ᱵᱚᱸᱜᱟ ᱵᱩᱨᱩ ᱦᱩᱭᱩᱜ, ᱡᱟᱦᱮᱨ ᱨᱮ ᱵᱚᱸᱜᱟ ᱵᱩᱨᱩ ᱦᱩᱭᱩᱜ, ᱥᱮ ᱠᱟᱨᱟᱢ ᱜᱚᱸᱥᱟᱭ ᱵᱚᱸᱜᱟ ᱵᱩᱨᱩ ᱚᱠᱛᱚ ᱟᱵᱚ ᱫᱚᱵᱚᱱ ᱪᱤᱠᱟᱹᱭᱟ, ᱢᱩᱰᱚᱞᱤ ᱞᱮᱠᱟ ᱵᱚᱱ ᱢᱩᱰᱚᱞᱤᱭᱟ, ᱵᱤᱥᱥᱚ ᱵᱨᱚᱦᱢᱟᱱᱰ ᱤᱭᱟᱹ ᱠᱟᱛᱮ, ᱵᱮᱱᱟᱣ ᱠᱟᱛᱮ ᱚᱸᱰᱮ, ᱛᱚ ᱚᱸᱰᱮ ᱟᱵᱚ ᱵᱚᱱ ᱪᱤᱠᱟᱹᱭᱟ ᱡᱮ ᱵᱚᱸᱜᱟ ᱵᱩᱨᱩᱭᱟᱵᱚᱱ᱾ ᱢᱮᱱᱠᱷᱟᱱ ᱟᱵᱚ ᱥᱟᱱᱛᱟᱲ ᱥᱚᱢᱟᱡᱽ ᱨᱮᱫᱚ ᱢᱩᱨᱛᱤ ᱯᱩᱡᱟᱹ ᱵᱟᱹᱱᱩᱜᱼᱟ᱾ ᱢᱮᱱᱠᱷᱟᱱ ᱱᱮᱛᱟᱨ ᱧᱮᱞᱚᱜ ᱠᱟᱱᱟ ᱡᱮ ᱫᱤᱠᱩ ᱞᱮᱠᱟ ᱫᱟᱢᱨᱮ ᱟᱹᱜᱩ ᱠᱟᱛᱮ ᱠᱟᱨᱛᱤᱠ ᱯᱩᱡᱟᱹ, ᱥᱚᱨᱚᱥᱚᱛᱤ ᱯᱩᱡᱟᱹ, ᱮᱢᱟᱱ ᱮᱢᱟᱱ ᱵᱚᱸᱜᱟ ᱠᱚᱵᱚᱱ ᱫᱮᱵᱟ ᱥᱮᱵᱟ ᱠᱚ ᱠᱟᱱᱟ᱾ ᱩᱱᱠᱩ ᱵᱚᱸᱜᱟ ᱡᱩᱫᱤ ᱵᱚᱱ ᱯᱩᱡᱟᱹ ᱟᱠᱚ ᱠᱷᱟᱱ, ᱡᱟᱦᱟᱸᱭᱮ ᱯᱩᱡᱟᱹ ᱟᱠᱚ ᱠᱟᱱᱟ, ᱚᱲᱟᱜ ᱨᱮ ᱪᱮᱫ ᱵᱟᱹᱲᱤᱡ ᱚᱨᱥᱚᱝ ᱯᱟᱲᱟᱣ ᱫᱟᱲᱮᱭᱟᱜᱼᱟ ᱟᱨ ᱥᱚᱢᱟᱡᱽ ᱨᱮ ᱛᱤᱱᱟᱹᱜ ᱴᱟ ᱵᱷᱟᱹᱜᱤ ᱦᱩᱭᱩᱜ ᱠᱟᱱᱟ ᱥᱮ ᱵᱟᱹᱲᱤᱡ ᱦᱩᱭᱩᱜ ᱠᱟᱱᱟ? ᱦᱮᱸ, ᱡᱚᱦᱟᱨ ᱜᱮ᱾ ᱡᱚᱦᱟᱨ ᱜᱮ ᱥᱚᱢᱟᱨᱚᱱ ᱜᱩᱨᱩ᱾ ᱟᱨᱚ ᱡᱚᱛᱷᱟᱛ ᱯᱨᱚᱥᱱᱚ ᱜᱮ, ᱡᱮ ᱟᱵᱚ ᱟᱹᱛᱩ ᱨᱮ ᱧᱮᱞᱚᱜ ᱠᱟᱱᱟ ᱱᱤᱛᱚᱜ ᱠᱟᱨᱛᱤᱠ ᱵᱚᱸᱜᱟ ᱠᱚ ᱜᱤᱰᱤᱭᱮᱫ ᱠᱚᱣᱟ, ᱠᱟᱨᱛᱤᱠ ᱠᱚ ᱯᱩᱡᱟᱹ ᱠᱚ ᱮᱦᱚᱵ ᱠᱮᱫᱟ᱾ ᱟᱵᱟᱨ ᱥᱠᱩᱞ ᱨᱮᱠᱚ ᱯᱟᱲᱦᱟᱜ ᱠᱟᱱᱟ, ᱟᱹᱛᱩ ᱨᱮ ᱥᱚᱨᱚᱥᱚᱛᱤ ᱵᱚᱸᱜᱟ ᱠᱚ ᱟᱹᱜᱩ ᱠᱮᱫᱮᱭᱟ᱾ ᱟᱵᱟᱨ ᱟᱹᱛᱩ ᱨᱮ ᱱᱚᱝᱠᱟ ᱞᱚᱠᱠᱷᱤ ᱵᱚᱸᱜᱟ ᱠᱟᱨᱟᱢᱚᱜ ᱠᱟᱱᱟ ᱠᱚ, ᱞᱚᱠᱠᱷᱤ ᱠᱟᱱᱟᱭ, ᱟᱵᱟᱨ ᱞᱚᱠᱠᱷᱤ ᱵᱚᱸᱜᱟ ᱠᱚ ᱟᱹᱜᱩ ᱠᱮᱫᱮᱭᱟ, ᱚᱱᱠᱟ ᱦᱚᱸ ᱧᱮᱞᱚᱜ ᱠᱟᱱᱟ᱾ ᱢᱮᱱᱠᱷᱟᱱ ᱟᱵᱚᱣᱟᱜ ᱱᱚᱣᱟ ᱥᱟᱱᱛᱟᱲ ᱟᱵᱚᱣᱟᱜ ᱡᱟᱹᱛᱤᱭᱟᱜ ᱵᱤᱥᱮᱥᱚᱛᱛᱚ ᱦᱩᱭᱩᱜ ᱠᱟᱱᱟ, ᱟᱵᱚ ᱫᱚ ᱢᱩᱨᱛᱤ ᱨᱮᱱ ᱯᱩᱡᱟᱹᱨᱤ ᱫᱚᱵᱚᱱ ᱵᱟᱝ ᱠᱟᱱᱟ᱾ ᱟᱵᱚ ᱫᱚ ᱵᱟᱢᱲᱮ ᱛᱮᱫᱚ ᱵᱟᱵᱚᱱ ᱵᱚᱸᱜᱟᱭᱟ᱾ ᱫᱤᱥᱚᱢ ᱵᱚᱸᱜᱟ ᱨᱮᱱ ᱫᱚ ᱟᱵᱚ ᱱᱟᱭᱠᱮ ᱢᱮᱱᱟᱭ ᱛᱟᱵᱚᱱᱟ, ᱩᱱᱠᱩ ᱨᱮᱱ ᱫᱚ ᱯᱩᱨᱳᱦᱤᱛ ᱢᱮᱱᱟᱜ ᱠᱚᱣᱟ᱾ ᱟᱵᱚ ᱚᱲᱟᱜ ᱵᱚᱸᱜᱟ ᱨᱮᱱ ᱫᱚ ᱚᱲᱟᱜ ᱨᱮ ᱵᱟᱵᱟ ᱜᱮ ᱫᱤᱦᱨᱤ ᱠᱟᱱᱟᱭ, ᱥᱮ ᱢᱟᱨᱟᱝ ᱜᱤᱫᱽᱨᱟᱹ ᱜᱮ ᱫᱤᱦᱨᱤ ᱠᱟᱱᱟᱭ, ᱱᱩᱭ ᱜᱮ ᱱᱟᱭᱠᱮ ᱠᱟᱱᱟᱭ ᱚᱲᱟᱜ ᱨᱮ᱾ ᱟᱵᱚ ᱫᱚ ᱱᱩᱠᱩ ᱡᱟᱦᱟᱸᱭ ᱠᱟᱨᱛᱤᱠ ᱵᱚᱸᱜᱟ ᱥᱮ ᱞᱚᱠᱠᱷᱤ ᱵᱚᱸᱜᱟ ᱥᱮ ᱥᱚᱨᱚᱥᱚᱛᱤ ᱵᱚᱸᱜᱟ, ᱱᱩᱠᱩᱣᱟᱜ ᱵᱚᱸᱜᱟ ᱛᱮ ᱵᱚᱸᱜᱟᱜ ᱞᱮᱠᱟᱱ ᱚᱵᱚᱥᱛᱷᱟ ᱦᱚᱲ ᱫᱚ ᱟᱵᱚ ᱵᱚᱱ ᱵᱟᱝ ᱠᱟᱱᱟ᱾ ᱱᱩᱠᱩ ᱚᱲᱟᱜ ᱨᱮᱵᱚᱱ ᱛᱟᱞᱟᱣ ᱞᱮᱠᱚ ᱠᱷᱟᱱ ᱫᱚ ᱛᱟᱦᱞᱮ ᱟᱵᱚᱣᱟᱜ ᱥᱚᱢᱟᱡᱽ ᱨᱮ, ᱟᱵᱚᱣᱟᱜ ᱜᱷᱟᱨᱚᱸᱡᱽ ᱨᱮ ᱡᱚᱛᱚ ᱠᱷᱚᱱᱟᱜ ᱢᱟᱨᱟᱝ ᱵᱤᱯᱚᱫ ᱦᱤᱡᱩᱜᱼᱟ᱾ ᱪᱮᱫ ᱞᱮᱠᱟ ᱵᱤᱯᱚᱫ ᱦᱤᱡᱩᱜᱼᱟ? ᱚᱱᱮ ᱮᱱᱟᱝ ᱵᱚᱱ ᱜᱟᱞᱢᱟᱨᱟᱣ ᱛᱚᱨᱟ ᱞᱮᱠᱟ, ᱢᱤᱫᱴᱟᱝ ᱥᱤᱢ ᱮᱸᱜᱟ ᱨᱮᱱ ᱦᱚᱯᱚᱱ ᱟᱨ ᱢᱤᱫᱴᱟᱝ ᱥᱤᱢ ᱮᱸᱜᱟ ᱴᱷᱮᱱᱮ ᱯᱷᱳᱱ ᱞᱮᱱᱠᱷᱟᱱ ᱛᱷᱚᱵᱞᱟ ᱜᱚᱡᱮᱭᱟ, ᱮᱠᱫᱚᱢᱮ ᱜᱚᱡᱮ ᱜᱮᱭᱟ᱾ ᱡᱩᱫᱤ ᱦᱚᱸ ᱛᱷᱚᱵᱞᱟᱭᱟ, ᱱᱚᱝᱠᱟ ᱧᱮᱞ ᱢᱤᱫ ᱨᱚᱠᱚᱢ ᱜᱮᱭᱟ ᱠᱚ, ᱟᱡ ᱦᱚᱯᱚᱱ ᱞᱮᱠᱟᱱ ᱜᱮᱭᱟ ᱠᱚ, ᱛᱷᱚᱵᱞᱟᱭᱟ, ᱠᱤᱱᱛᱩ ᱚᱠᱚᱭ ᱵᱟᱧᱪᱟᱣᱮᱭᱟ? ᱟᱡ ᱨᱮᱱ ᱮᱸᱜᱟ ᱡᱟᱦᱟᱸ ᱦᱚᱯᱚᱱ ᱠᱚ ᱫᱮᱡ ᱠᱟᱱ ᱡᱷᱩᱱᱟᱹ ᱡᱷᱩᱱᱟᱹ ᱫᱚ ᱢᱟᱱᱮ ᱜᱮᱨ ᱪᱷᱟᱰᱟᱣ ᱠᱟᱛᱮ, ᱛᱟᱯᱟᱢ ᱠᱟᱛᱮ ᱩᱱᱤ ᱨᱩᱠᱷᱤᱭᱟᱹ᱾ ᱟᱫᱚ ᱟᱵᱚ ᱫᱚ ᱮᱴᱟᱜ ᱵᱚᱸᱜᱟ ᱵᱚᱱ ᱟᱹᱜᱩ ᱞᱮᱠᱚ ᱠᱷᱟᱱ ᱠᱚ, ᱛᱟᱦᱞᱮ ᱟᱵᱚᱨᱮᱱ ᱡᱩᱫᱤ ᱠᱚ ᱢᱚᱪᱟ ᱟᱹᱪᱩᱨ ᱠᱮᱫᱟ, ᱚᱠᱚᱭ ᱵᱟᱧᱪᱟᱣ ᱵᱚᱱᱟ? ᱟᱵᱚ ᱫᱚ ᱩᱱᱤ ᱠᱟᱹᱞᱤ ᱵᱚᱸᱜᱟ ᱫᱚ ᱱᱚᱝᱠᱟ ᱯᱮ ᱯᱩᱱ ᱠᱚ ᱛᱷᱚᱵᱞᱟ ᱜᱚᱡ ᱮᱫ ᱵᱚᱱᱟ ᱠᱚ᱾ ᱟᱵᱚ ᱚᱲᱟᱜ ᱨᱮ ᱡᱩᱫᱤ ᱢᱚᱱᱮ ᱠᱟᱜ ᱢᱮ ᱠᱟᱹᱛᱤ ᱵᱚᱱ ᱠᱚ ᱜᱤᱰᱤ ᱦᱚᱴᱚᱣᱟᱜ ᱵᱚᱱᱟ, ᱟᱵᱚ ᱦᱚᱲ ᱠᱤᱪᱷᱩ ᱱᱚᱝᱠᱟᱱ ᱦᱚᱲ ᱠᱚ ᱱᱚᱝᱠᱟ ᱥᱚᱢᱟᱡᱽ ᱤᱭᱟᱹ ᱨᱮᱱᱟᱜ ᱠᱟᱹᱢᱤ ᱦᱚᱨᱟ ᱨᱮᱠᱚ ᱵᱟᱹᱭ ᱟᱠᱟᱱᱟ, ᱠᱤᱱᱛᱩ ᱦᱟᱹᱞ ᱵᱟᱹᱞᱤ ᱜᱤᱫᱽᱨᱟᱹ ᱵᱟᱵᱚᱱ ᱵᱟᱨᱚᱱᱮᱫ ᱠᱚᱣᱟ᱾ ᱠᱟᱛᱷᱟ ᱦᱩᱭᱩᱜ ᱠᱟᱱᱟ, ᱟᱵᱚ ᱫᱚ ᱮᱢᱚᱱ ᱵᱚᱱ ᱥᱚᱥᱛᱟ ᱟᱠᱟᱱᱟ, ᱢᱤᱫᱴᱟᱝ ᱵᱚᱸᱜᱟ ᱠᱚ ᱜᱤᱰᱤ ᱟᱵᱚᱱ ᱠᱷᱟᱱ ᱜᱮ ᱵᱟᱥ ᱫᱷᱚᱨᱚᱢ ᱪᱟᱵᱟᱭᱮᱱ ᱛᱟᱵᱚᱱᱟ᱾ ᱟᱢ ᱡᱚᱠᱷᱚᱱ ᱠᱟᱨᱛᱤᱠ ᱵᱚᱸᱜᱟ ᱜᱤᱰᱤ ᱥᱟᱶᱛᱮ ᱵᱚᱸᱜᱟ ᱵᱩᱨᱩᱭᱮᱫᱟ, ᱢᱟᱱᱮ ᱟᱢ ᱫᱚ ᱟᱫᱚ ᱥᱟᱱᱛᱟᱲ ᱫᱷᱚᱨᱚᱢ ᱠᱚᱫᱚᱢ ᱪᱟᱵᱟᱭᱮᱱᱟ᱾ ᱟᱵᱚ ᱫᱚ ᱚᱱᱟ ᱫᱚ ᱵᱤᱫᱷᱟᱱ ᱵᱟᱝ ᱠᱟᱱ ᱛᱟᱵᱚᱱᱟ᱾ ᱱᱚᱣᱟᱛᱮ ᱥᱚᱝᱥᱟᱨ ᱠᱷᱚᱛᱤᱜ ᱠᱟᱱᱟ, ᱥᱚᱢᱟᱡᱽ ᱠᱷᱚᱛᱤᱜ ᱠᱟᱱᱟ᱾ ᱚᱲᱟᱜ ᱨᱮᱱ ᱡᱩᱫᱤ ᱢᱤᱫᱴᱟᱝ ᱟᱵᱚ ᱢᱚᱱᱮ ᱠᱟᱜ ᱢᱮ ᱵᱷᱤᱛᱟᱹᱨ ᱚᱲᱟᱜ ᱨᱮ ᱚᱠᱚᱭ ᱦᱚᱸ ᱵᱟᱠᱚ ᱵᱚᱞᱚᱱᱟ, ᱚᱱᱟ ᱜᱟᱱᱟᱰᱤ ᱢᱮᱱᱟᱜ ᱛᱟᱵᱚᱱᱟ ᱵᱷᱤᱛᱟᱹᱨ ᱨᱮ᱾ ᱡᱩᱫᱤ ᱟᱵᱚ ᱚᱲᱟᱜ ᱡᱮᱢᱚᱱ ᱢᱤᱫᱴᱟᱝ ᱚᱲᱟᱜ ᱨᱮᱱᱟᱜ ᱢᱤᱫᱴᱟᱝ ᱠᱚᱬ, ᱤᱥᱤᱱ ᱠᱚᱬ ᱨᱮ ᱢᱤᱫᱴᱟᱝ ᱜᱟᱱᱟᱰᱤ ᱠᱟᱛᱮ ᱵᱷᱤᱛᱟᱹᱨ ᱫᱚᱵᱚᱱ ᱵᱮᱱᱟᱣ ᱟᱠᱟᱫᱟ, ᱚᱱᱟ ᱠᱚᱬ ᱨᱮ ᱫᱤᱵᱟᱹ ᱫᱚᱦᱚ ᱨᱮᱱᱟᱜ ᱡᱟᱭᱜᱟ ᱛᱟᱦᱮᱱᱟ, ᱚᱱᱛᱚᱛᱚ ᱢᱤᱫ ᱠᱚᱲᱟᱢ ᱫᱚᱵᱚᱱ ᱠᱟᱸᱛ ᱠᱟᱜ ᱜᱮᱭᱟ᱾ ᱚᱱᱟ ᱡᱮ ᱜᱟᱱᱟᱰᱤ ᱢᱮᱱᱟᱜ ᱫᱚ, ᱱᱚᱣᱟ ᱜᱟᱱᱟᱰᱤ ᱵᱷᱤᱛᱤᱨ ᱨᱮ ᱚᱠᱚᱭ ᱦᱚᱸ ᱵᱟᱵᱚᱱ ᱵᱚᱞᱚ ᱦᱚᱪᱚ ᱠᱚᱣᱟ, ᱵᱟᱠᱚ ᱵᱚᱞᱚᱱᱟ᱾ ᱡᱟᱦᱟᱸᱭ ᱢᱟᱹᱭ ᱵᱚᱱ ᱜᱚᱝ ᱠᱮᱫᱮᱭᱟ, ᱢᱟᱹᱭ ᱦᱚᱸ ᱵᱟᱭ ᱵᱚᱞᱚᱱᱟ᱾ ᱡᱚᱛᱚ ᱜᱮ ᱰᱟᱺᱜᱩᱣᱟᱹ ᱡᱟᱦᱟᱸ ᱠᱟᱱᱟ ᱵᱚᱞᱚᱱ ᱠᱟᱱᱟ, ᱜᱚᱝ ᱠᱟᱛᱮ ᱠᱷᱟᱱ ᱜᱮ ᱢᱟᱹᱭ ᱚᱱᱛᱮ ᱵᱟᱭ ᱵᱚᱞᱚᱱᱟ᱾ ᱛᱟᱦᱞᱮ ᱱᱚᱜᱼᱚᱭ ᱟᱵᱚ ᱱᱤᱛᱚᱜ ᱡᱮᱢᱚᱱ ᱚᱱᱟ ᱚᱲᱟᱜ ᱨᱮ ᱱᱤᱡᱮᱨᱮᱱ ᱠᱩᱲᱤ ᱜᱤᱫᱽᱨᱟᱹ ᱵᱟᱭ ᱵᱚᱞᱚ ᱫᱟᱲᱮᱭᱟᱜ ᱠᱟᱱᱟ, ᱜᱚᱝ ᱠᱮᱫᱮ ᱠᱷᱟᱱᱮ, ᱡᱮ ᱠᱳᱱᱳ ᱮᱴᱟᱜ ᱟᱠᱚ ᱢᱟᱢᱟ ᱛᱟᱠᱚ ᱵᱟᱠᱚ ᱵᱚᱞᱚᱱᱟ, ᱠᱚᱠᱚᱭ ᱛᱟᱠᱚ ᱨᱮᱱ ᱜᱤᱫᱽᱨᱟᱹ ᱠᱚ ᱵᱟᱠᱚ ᱵᱚᱞᱚᱱᱟ, ᱥᱩᱨ ᱥᱩᱨ ᱜᱮᱭᱟᱵᱚᱱ, ᱠᱟᱹᱠᱤ ᱨᱮᱱ ᱜᱤᱫᱽᱨᱟᱹ ᱵᱟᱠᱚ ᱵᱚᱞᱚᱱᱟ, ᱢᱟᱱᱮ ᱠᱟᱠᱟ ᱠᱷᱩᱲᱟᱹ ᱮᱴᱟᱜ ᱡᱟᱦᱟᱸᱭ ᱢᱟᱢᱟ ᱦᱟᱛᱚᱢ ᱵᱚᱭᱦᱟ ᱨᱮᱱ ᱜᱤᱫᱽᱨᱟᱹ ᱵᱟᱠᱚ ᱵᱚᱞᱚᱱᱟ᱾ ᱛᱟᱦᱞᱮ ᱚᱱᱟ ᱨᱮ ᱟᱵᱟᱨ ᱫᱤᱠᱩᱢ ᱵᱚᱞᱚᱭᱮᱭᱟ? ᱟᱢ ᱡᱩᱫᱤ ᱢᱤᱫᱴᱟᱝ ᱟᱢ ᱠᱟᱨᱛᱤᱠ ᱵᱚᱸᱜᱟᱢ ᱟᱹᱜᱩ ᱠᱮᱫᱟ, ᱵᱷᱤᱛᱟᱹᱨ ᱨᱮᱢ ᱵᱟᱭ ᱠᱮᱫᱮᱭᱟ, ᱛᱟᱦᱞᱮ ᱪᱮᱫᱟᱜ ᱵᱚᱱ ᱵᱚᱞᱚ ᱦᱚᱪᱚ ᱠᱚᱣᱟ? ᱱᱩᱠᱩ ᱠᱚ ᱵᱚᱞᱚ ᱞᱮᱱᱠᱷᱟᱱ ᱫᱚ ᱟᱵᱚᱣᱟᱜ ᱡᱟᱹᱛᱤ ᱥᱚᱛᱛᱟ ᱨᱮᱱᱟᱜ ᱵᱚᱸᱜᱟ ᱵᱩᱨᱩ ᱵᱟᱹᱲᱤᱡᱚᱜ ᱛᱟᱵᱚᱱᱟ᱾ ᱚᱠᱚᱭ ᱢᱮᱱᱟᱭᱟ ᱵᱷᱤᱛᱟᱹᱨ ᱨᱮ? ᱵᱟᱵᱟ ᱟᱭᱳ ᱢᱮᱱᱟᱜ ᱠᱤᱱᱟ, ᱜᱚᱡ ᱟᱠᱟᱱᱟ ᱠᱤᱱ, ᱵᱚᱸᱜᱟ ᱟᱠᱟᱱᱟ ᱠᱤᱱ᱾ ᱩᱱᱠᱤᱱ ᱠᱤᱱ ᱢᱮᱱᱟ, ᱩᱱ ᱫᱤᱱ ᱤᱧ ᱦᱟᱨᱟ ᱠᱮᱫ ᱢᱮᱭᱟ, ᱵᱩᱨᱩ ᱠᱮᱫ ᱢᱮᱭᱟ, ᱱᱤᱛᱚᱜ ᱫᱚ ᱟᱹᱯᱩᱱ ᱮᱢ ᱧᱟᱢᱟ᱾ ᱩᱱᱤ ᱟᱹᱯᱩᱱ ᱛᱮᱜᱮ ᱟᱹᱯᱩᱱᱚᱜᱼᱟ, ᱤᱧ ᱫᱩᱧ ᱵᱟᱜᱟᱣ ᱮᱱᱟ᱾ ᱛᱟᱦᱞᱮ ᱚᱲᱟᱜ ᱚᱠᱚᱭ ᱧᱮᱞ ᱛᱟᱢᱟ? ᱚᱱᱟ ᱞᱮᱠᱟᱛᱮ ᱥᱚᱡᱷᱮ ᱠᱟᱛᱷᱟ, ᱟᱵᱚ ᱢᱩᱨᱛᱤ ᱵᱟᱵᱚᱱ ᱵᱚᱸᱜᱟᱭᱟ᱾ ᱡᱟᱦᱟᱸᱭ ᱡᱩᱫᱤ ᱠᱟᱨᱛᱤᱠ ᱵᱚᱸᱜᱟ ᱠᱚ ᱟᱹᱜᱩ ᱟᱠᱟᱫᱮ ᱛᱟᱵᱚᱱ ᱠᱷᱟᱱ, ᱱᱩᱭ ᱠᱟᱨᱛᱤᱠ ᱵᱚᱸᱜᱟ ᱫᱚ ᱚᱲᱟᱜ ᱨᱮ ᱩᱱᱤ ᱫᱚ ᱤᱫᱤ ᱠᱟᱛᱮ ᱚᱱᱟ ᱜᱷᱟᱴ ᱛᱟᱞᱟ ᱨᱮ ᱫᱚᱲᱚᱢ ᱦᱚᱴᱚ ᱠᱟᱭ, ᱛᱤᱸᱜᱩ ᱦᱚᱴᱚ ᱠᱟᱭ, ᱪᱮᱫ ᱦᱚᱸ ᱵᱟᱝ ᱦᱩᱭᱩᱜᱼᱟ᱾ ᱱᱤᱭᱟᱹ ᱢᱤᱫᱴᱟᱝ ᱦᱟᱥᱟ ᱨᱮᱱ ᱦᱚᱲ ᱨᱮᱱ ᱡᱤᱱᱤᱥ ᱠᱟᱱᱟ, ᱪᱮᱫ ᱠᱟᱱᱟ? ᱡᱤᱣᱤ ᱢᱮᱱᱟᱜ ᱛᱟᱭᱟ, ᱪᱮᱫ ᱦᱩᱭᱩᱜᱼᱟ? ᱛᱟᱦᱞᱮ ᱟᱵᱚ ᱚᱱᱠᱟ ᱩᱱᱠᱩ ᱠᱚ ᱟᱹᱜᱩ ᱵᱚᱱ ᱠᱷᱟᱱ ᱫᱚ ᱥᱚᱨᱚᱥᱚᱛᱤ ᱵᱚᱸᱜᱟ ᱟᱵᱚ ᱵᱤᱫᱽᱫᱟᱹ ᱮᱢᱟ ᱵᱚᱱᱟ᱾ ᱛᱟᱦᱞᱮ ᱩᱱᱤ ᱠᱟᱞᱟᱢ, APJ Abdul Kalam, ᱩᱱ ᱢᱟᱨᱟᱝ ᱵᱤᱜᱽᱜᱟᱱᱤ ᱦᱩᱭᱱᱟᱭ, ᱛᱩᱲᱩᱠ ᱠᱟᱱᱟᱭ, ᱢᱩᱥᱞᱟᱹ ᱠᱟᱱᱟᱭ᱾ ᱱᱩᱭ ᱫᱚ ᱦᱟᱱᱟ ᱵᱷᱟᱨᱚᱛ ᱵᱚᱨᱥᱚ ᱨᱮᱱᱟᱜ, ᱛᱷᱚᱲᱟ ᱫᱷᱟᱹᱨᱛᱤ ᱨᱮᱱᱟᱜ, ᱵᱷᱟᱨᱚᱛ ᱨᱮᱱᱟᱜ ᱡᱚᱛᱚ ᱠᱷᱚᱱᱟᱜ ᱢᱟᱹᱱ ᱢᱚᱦᱤᱢᱟᱭ ᱫᱚᱦᱚ ᱟᱠᱟᱫᱟ᱾ ᱡᱟᱦᱟᱸᱭ ᱚᱞᱚᱜ ᱠᱚᱯᱮ ᱵᱟᱲᱟᱭ ᱛᱟᱵᱚᱱᱟ, ᱵᱟᱲᱟᱭᱟᱯᱮ, APJ Abdul Kalam ᱦᱩᱭᱩᱜ ᱠᱟᱱᱟ ᱟᱵᱚ ᱡᱮ ᱯᱚᱨᱚᱢᱟᱱᱩ ᱥᱚᱠᱛᱤᱫᱷᱚᱨ ᱨᱟᱥᱴᱨᱚ ᱦᱩᱭ ᱠᱟᱱᱟ, ᱱᱚᱣᱟ ᱟᱵᱤᱥᱠᱚᱨᱛᱟ ᱦᱩᱭᱩᱜ ᱠᱟᱱᱟ APJ Abdul Kalam, ᱨᱟᱥᱴᱨᱚᱯᱚᱛᱤ ᱦᱩᱭ ᱞᱮᱱᱟ᱾ ᱱᱩᱭ ᱥᱮᱛᱟᱜ ᱥᱤᱸᱜᱟᱹᱲ, ᱢᱩᱥᱞᱟᱹ ᱠᱟᱱᱟᱭ, ᱥᱮᱛᱟᱜ ᱥᱤᱸᱜᱟᱹᱲ ᱛᱤᱠᱤᱱ ᱛᱟᱨᱟᱥᱤᱧ ᱱᱟᱢᱟᱡᱮ ᱯᱟᱲᱦᱟᱜᱼᱟ᱾ ᱱᱩᱭ ᱛᱚ ᱥᱚᱨᱚᱥᱚᱛᱤ ᱵᱟᱭ ᱵᱚᱸᱜᱟ ᱟᱠᱟᱱᱟ᱾ ᱪᱤᱠᱟᱹᱛᱮ ᱢᱟᱱᱮ ᱵᱤᱫᱽᱫᱟᱱ ᱦᱩᱭᱱᱟ? ᱛᱟᱦᱞᱮ ᱟᱵᱚ ᱨᱮᱱ ᱡᱟᱦᱟᱸᱭ ᱟᱵᱚ ᱫᱤᱥᱚᱢ ᱨᱮᱱ ᱵᱚᱸᱜᱟ ᱢᱮᱱᱟᱜ ᱠᱚᱫᱚ, ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱜᱮ ᱟᱵᱚ ᱠᱚ, ᱟᱵᱚᱣᱟᱜ ᱱᱚᱣᱟ ᱫᱷᱚᱱ ᱫᱷᱚᱨᱚᱢ ᱥᱮ ᱟᱵᱚᱣᱟᱜ ᱚᱞᱚᱜ ᱯᱚᱲᱦᱚᱱ ᱠᱚ ᱮᱢᱟ᱾ ᱟᱵᱚ ᱫᱷᱚᱨᱚᱢ ᱧᱩᱛᱩᱢ ᱢᱤᱫᱴᱮᱱ ᱵᱚᱸᱜᱟ ᱢᱮᱱᱟᱭ ᱛᱟᱵᱚᱱᱟ᱾ ᱱᱩᱭ ᱫᱚ ᱟᱵᱚ ᱡᱟᱦᱮᱨ ᱛᱷᱟᱱ ᱨᱮ ᱥᱟᱱᱟᱢ ᱵᱚᱸᱜᱟ ᱵᱩᱨᱩ ᱨᱮ ᱢᱟᱜᱽ ᱥᱤᱢ, ᱜᱚᱴ ᱥᱤᱢ, ᱩᱱᱤ ᱵᱚᱱ ᱵᱚᱸᱜᱟᱭᱟ᱾ ᱱᱩᱭ ᱫᱚ ᱟᱨᱣᱟ ᱥᱤᱸᱫᱩᱨ ᱮ ᱦᱟᱛᱟᱣᱟ, ᱥᱩᱱᱩᱢ ᱥᱤᱸᱫᱩᱨ, ᱥᱩᱱᱩᱢ ᱟᱛᱮ ᱥᱤᱸᱫᱩᱨ ᱵᱟᱭ ᱦᱟᱛᱟᱣᱟ᱾ ᱱᱩᱭ ᱫᱷᱚᱨᱚᱢ ᱧᱩᱛᱩᱢ ᱵᱚᱸᱜᱟ ᱴᱷᱮᱱ ᱟᱵᱚ ᱩᱱᱤ ᱫᱷᱚᱱ ᱫᱷᱚᱨᱚᱢ ᱵᱤᱫᱽᱫᱟᱹᱭ ᱮᱢᱟ ᱵᱚᱱᱟ᱾ ᱢᱟᱨᱟᱝ ᱵᱩᱨᱩ ᱡᱟᱦᱮᱨ ᱮᱨᱟ ᱱᱩᱠᱩ ᱠᱚ, ᱱᱩᱠᱩ ᱜᱮ ᱡᱚᱛᱚ ᱵᱤᱧ ᱠᱚ, ᱠᱤᱫᱤᱧ ᱠᱚ, ᱠᱩᱞ ᱠᱚ, ᱵᱟᱱᱟ ᱠᱚ, ᱛᱟᱹᱨᱩᱵ ᱠᱚ, ᱦᱟᱰᱜᱟᱨ ᱠᱚ, ᱱᱩᱠᱩ ᱥᱤᱧ ᱠᱟᱠᱚ, ᱞᱟᱜᱟ ᱜᱤᱰᱤ, ᱜᱷᱚᱲᱟ ᱜᱤᱰᱤ ᱠᱟᱠᱚ᱾ ᱮᱠᱮᱱ ᱱᱩᱠᱩ ᱫᱚ ᱵᱟᱝ, ᱞᱚᱭᱚᱝ ᱫᱟᱞᱚ, ᱡᱷᱟᱢᱯᱟᱞᱚ, ᱡᱟᱦᱟᱸ ᱩᱭᱩᱝ ᱟᱠᱚ, ᱪᱩᱞᱩᱠ ᱟᱠᱚ, ᱢᱟᱱᱮ ᱰᱟᱹᱱ ᱠᱚ, ᱡᱩᱜᱤᱱ ᱠᱚ ᱞᱟᱜᱟ ᱜᱤᱰᱤ ᱠᱟᱠᱚ᱾ ᱩᱱᱠᱩ ᱠᱚ ᱞᱟᱜᱟ ᱠᱚᱣᱟ᱾ ᱡᱮᱢᱚᱱ ᱟᱵᱚ ᱵᱚᱸᱜᱟᱭᱟᱵᱚᱱ, ᱡᱚᱦᱟᱨ ᱜᱚᱸᱥᱟᱭ ᱢᱟᱨᱟᱝ ᱵᱩᱨᱩ, ᱥᱮ ᱡᱚᱦᱟᱨ ᱜᱚᱸᱥᱟᱭ ᱡᱟᱦᱮᱨ ᱮᱨᱟ, ᱥᱮ ᱡᱚᱦᱟᱨ ᱜᱚᱸᱥᱟᱭ ᱫᱷᱚᱨᱚᱢ᱾ ᱚᱸᱰᱮ ᱵᱚᱱ ᱢᱮᱱᱟᱵᱚᱱ ᱪᱮᱫ, ᱡᱮ ᱱᱚᱜᱼᱚᱭ ᱫᱮᱥ ᱨᱮ, ᱫᱤᱥᱚᱢ ᱨᱮ ᱢᱟᱹᱱᱢᱤᱭᱟᱜ ᱡᱤᱣᱤ ᱨᱮ ᱡᱚᱴᱟ ᱨᱮ ᱫᱷᱚᱱ ᱜᱮ, ᱫᱷᱚᱨᱚᱢ ᱜᱮ, ᱚᱞᱚᱜ ᱜᱮ, ᱯᱚᱲᱦᱚᱱ ᱜᱮ, ᱜᱩᱱ ᱜᱮ, ᱵᱤᱫᱽᱫᱟᱹ ᱜᱮ, ᱥᱩᱞᱩᱠ ᱜᱮ, ᱥᱟᱹᱜᱟᱹᱭ ᱜᱮ, ᱥᱩᱠ ᱜᱮ, ᱱᱤᱨᱟᱹᱭ ᱜᱮ ᱥᱤᱨᱡᱟᱹᱣ ᱠᱚᱣᱟ, ᱵᱤᱨᱡᱟᱹᱣ ᱠᱚᱣᱟ ᱜᱚᱸᱥᱟᱭ᱾ ᱵᱤᱧ ᱠᱚ, ᱠᱤᱫᱤᱧ ᱠᱚ, ᱛᱮᱱ ᱠᱟᱠᱚ, ᱞᱮᱱ ᱠᱟᱠᱚ ᱢᱚᱪᱟ᱾ ᱱᱚᱣᱟ ᱞᱟᱹᱜᱤᱫ ᱢᱚᱱᱥᱟ ᱯᱩᱡᱟᱹ ᱨᱮᱱᱟᱜ ᱞᱟᱹᱠᱛᱤ ᱵᱟᱹᱱᱩᱜᱼᱟ᱾ ᱵᱤᱧ ᱠᱤᱫᱤᱧ ᱫᱚ ᱟᱵᱚ ᱱᱩᱠᱩ ᱫᱤᱥᱚᱢ ᱵᱚᱸᱜᱟ ᱱᱩᱠᱩ ᱠᱚ ᱛᱮᱱ ᱞᱮᱱ ᱠᱟᱠᱚ᱾ ᱟᱵᱚ ᱦᱚᱲᱟᱜ ᱫᱚ ᱚᱱᱠᱟ ᱵᱟᱝ ᱦᱩᱭᱩᱜ ᱜᱮᱭᱟ ᱱᱚᱣᱟ ᱠᱟᱹᱢᱤ᱾ ᱛᱟᱦᱚᱞᱮ ᱱᱚᱣᱟ ᱨᱮ ᱟᱵᱚ ᱡᱮ ᱜᱮᱭᱟᱱ ᱜᱮ ᱵᱤᱫᱽᱫᱟᱹ ᱜᱮ, ᱱᱚᱜᱼᱚᱭ ᱡᱮ ᱜᱮᱭᱟᱱ ᱵᱤᱫᱽᱫᱟᱹ ᱵᱚᱱ ᱪᱟᱞ ᱟᱵᱚᱱ ᱠᱟᱱ ᱫᱚ, ᱟᱵᱚ ᱫᱚ ᱟᱞᱟᱫᱟ ᱱᱩᱠᱩ ᱫᱤᱥᱚᱢ ᱵᱚᱸᱜᱟ ᱜᱮᱛᱚ ᱵᱚᱱ ᱧᱮᱞ᱾ ᱟᱵᱚ ᱢᱚᱱᱮ ᱠᱟᱜ ᱢᱮ ᱜᱤᱫᱽᱨᱟᱹ ᱠᱟᱨᱛᱤᱠ ᱵᱚᱸᱜᱟ ᱠᱚ ᱵᱚᱸᱜᱟ ᱠᱚ ᱠᱟᱱᱟ, ᱠᱟᱨᱛᱤᱠ ᱞᱮᱠᱟᱱ ᱜᱤᱫᱽᱨᱟᱹ ᱦᱩᱭᱩᱜ᱾ ᱛᱟᱦᱚᱞᱮ ᱚᱠᱚᱭ ᱵᱚᱱ ᱜᱚᱲᱚ ᱞᱮᱠᱷᱟᱱ ᱠᱟᱨᱛᱤᱠ ᱨᱮᱱ ᱜᱤᱫᱽᱨᱟᱹ ᱦᱩᱭ ᱞᱮᱱᱠᱷᱟᱱ ᱵᱟᱵᱟ ᱫᱚ ᱵᱟᱵᱚᱱ ᱜᱚᱲᱚ? ᱛᱟᱦᱚᱞᱮ ᱚᱱᱟ ᱫᱚ ᱟᱵᱚ ᱥᱚᱢᱟᱡᱽ ᱨᱮᱱᱟᱜ ᱡᱟᱦᱟᱸ ᱪᱷᱚᱱᱫᱚ, ᱱᱚᱣᱟ ᱵᱟᱹᱲᱤᱡᱚᱜ ᱠᱟᱱᱟ᱾ ᱛᱚ ᱚᱱᱟ ᱞᱮᱠᱟᱛᱮ ᱟᱵᱚᱣᱟᱜ ᱡᱟᱦᱟᱸ ᱮᱴᱟᱜ ᱵᱚᱸᱜᱟ ᱟᱥᱚᱜ ᱠᱟᱱᱟ ᱦᱤᱡᱩᱜ ᱠᱟᱱᱟ ᱵᱚᱱ, ᱟᱵᱚᱣᱟᱜ ᱱᱚᱣᱟ ᱢᱮᱱᱟᱜᱼᱟ, ᱡᱩᱠᱛᱤ ᱵᱷᱤᱛᱤᱨ ᱢᱮᱱᱟᱜᱼᱟ, ᱟᱹᱰᱤ ᱠᱟᱛᱷᱟ ᱢᱮᱱᱟᱜᱼᱟ᱾ ᱮᱱᱦᱚᱸ ᱱᱚᱣᱟ ᱥᱚᱡᱷᱮ ᱠᱟᱛᱷᱟ ᱛᱮ ᱟᱵᱚᱣᱟᱜ ᱫᱚ ᱚᱠᱚᱭ ᱵᱚᱸᱜᱟ ᱦᱚᱸ ᱢᱩᱨᱛᱤ ᱵᱚᱸᱜᱟ ᱟᱵᱚ ᱵᱟᱵᱚᱱ ᱵᱮᱱᱟᱣᱟ᱾ ᱟᱵᱚ ᱫᱤᱠᱩᱣᱟᱜ ᱫᱷᱚᱨᱚᱢ ᱵᱟᱵᱚᱱ ᱯᱟᱞᱟᱣᱟ᱾ ᱢᱤᱫᱴᱟᱝ ᱛᱩᱲᱩᱠ ᱴᱷᱮᱱ ᱱᱟᱥᱮ ᱦᱟᱸᱜ ᱠᱚ ᱪᱮᱫ ᱠᱚ ᱜᱤᱰᱤ ᱟᱢᱟ ᱠᱚ ᱦᱟᱸᱜ ᱤᱭᱟᱹ, ᱠᱟᱨᱛᱤᱠ ᱵᱚᱸᱜᱟ ᱜᱤᱰᱤ ᱠᱟᱜ ᱠᱚᱣᱟ ᱠᱚ᱾ ᱟᱯᱮ ᱠᱚ ᱛᱩᱲᱩᱠ ᱢᱮᱱᱟᱜ ᱠᱚᱣᱟ ᱛᱚ? ᱢᱩᱥᱞᱤᱢ ᱢᱮᱱᱟᱜ ᱠᱚᱣᱟ ᱥᱮ ᱵᱟᱝ? ᱜᱤᱰᱤ ᱠᱚᱣᱟ ᱠᱚ, ᱜᱤᱰᱤ ᱠᱚᱣᱟ ᱥᱮ ᱵᱟᱝ? ᱮᱠᱫᱚᱢ ᱥᱟᱢᱟᱜ ᱯᱟᱸᱡᱟ ᱧᱟᱢ ᱠᱟᱛᱮ ᱠᱚ ᱮᱠᱫᱚᱢ ᱠᱚ ᱡᱚᱵᱮ ᱜᱚᱫ ᱠᱟᱜ ᱠᱚᱣᱟ᱾ ᱥᱚᱨᱚᱥᱚᱛᱤ ᱵᱚᱸᱜᱟ ᱜᱤᱰᱤ ᱟᱠᱚ ᱢᱟ ᱪᱚᱝ ᱵᱟᱝ ᱠᱚ, ᱵᱟᱠᱚ ᱵᱤᱫᱽᱫᱟᱱ ᱵᱟᱠᱚ ᱦᱩᱭᱩᱜ ᱠᱟᱱᱟ᱾ ᱛᱤᱱᱟᱹᱜ ᱥᱮᱬᱟ ᱥᱮᱬᱟ ᱵᱤᱫᱽᱫᱟᱱ ᱢᱮᱱᱟᱜ ᱠᱚᱣᱟ ᱟᱵᱚᱨᱮᱱ ᱦᱚᱯᱚᱱ᱾ ᱟᱵᱚᱨᱮᱱ ᱫᱚ ᱵᱚᱸᱜᱟ ᱦᱚᱯᱚᱱ ᱠᱟᱱᱟ ᱵᱚᱱ᱾ ᱟᱵᱚᱨᱮᱱ ᱜᱤᱫᱽᱨᱟᱹ ᱫᱚ ᱱᱤᱛᱚᱜ ᱜᱤᱫᱽᱨᱟᱹ ᱞᱮᱠᱟᱱᱟᱜ ᱟᱵᱚ ᱯᱮᱭᱟ ᱠᱟᱛᱷᱟ ᱵᱚᱱ ᱨᱚᱲᱟ᱾ ᱩᱱᱠᱩ ᱡᱮᱢᱚᱱ ᱵᱟᱨᱭᱟ ᱠᱟᱛᱷᱟ ᱠᱚ ᱨᱚᱲ ᱠᱚ ᱥᱮᱬᱟᱭᱮᱫᱟ, ᱵᱟᱝᱞᱟ ᱤᱝᱨᱮᱡᱤ ᱥᱮ ᱦᱤᱱᱫᱤ ᱤᱝᱨᱮᱡᱤ᱾ ᱟᱵᱚ ᱫᱚ ᱵᱟᱝᱞᱟ ᱥᱮᱬᱟ ᱦᱩᱭᱩᱜ ᱠᱟᱱ ᱛᱟᱭᱟ, ᱤᱝᱨᱮᱡᱤ ᱥᱮᱬᱟ ᱦᱩᱭᱩᱜ ᱠᱟᱱ ᱛᱟᱭᱟ, ᱟᱨ ᱥᱟᱱᱛᱟᱲᱤ ᱥᱮᱬᱟ ᱠᱟᱛᱮ ᱜᱮ ᱪᱟᱞᱟᱜ ᱠᱟᱱᱟ᱾ ᱱᱩᱠᱩ ᱫᱤᱠᱩ ᱜᱤᱫᱽᱨᱟᱹ ᱠᱷᱚᱱ ᱟᱵᱚ ᱢᱤᱫᱴᱟᱝ ᱵᱷᱟᱥᱟ ᱜᱮᱭᱟᱱ ᱟᱵᱚ ᱰᱷᱮᱨ ᱛᱟᱵᱚᱱᱟ᱾ ᱟᱵᱚᱣᱟᱜ ᱱᱚᱣᱟ ᱠᱟᱛᱷᱟ ᱵᱚᱸᱜᱟ ᱠᱟᱛᱷᱟ ᱠᱟᱱᱟ, ᱵᱟᱠᱚ ᱨᱚᱲ ᱫᱟᱲᱮᱭᱟᱜᱼᱟ᱾ ᱟᱹᱰᱤ ᱠᱟᱛᱷᱟ ᱥᱮᱬᱟ ᱫᱟᱲᱮᱭᱟᱜᱼᱟ ᱠᱚ, ᱦᱚᱲ ᱠᱟᱛᱷᱟ ᱥᱮᱬᱟᱭ ᱢᱮᱥᱮ ᱢᱟ᱾ ᱟᱞᱟᱝ ᱜᱮᱵᱚᱱ ᱩᱞᱴᱟᱹᱜᱼᱟ᱾ ᱟᱵᱚ ᱫᱚ ᱚᱲᱟᱜ ᱨᱮ ᱢᱤᱫᱴᱟᱝ ᱜᱤᱫᱽᱨᱟᱹ ᱫᱤᱠᱩ ᱨᱚᱲ ᱛᱮᱢ ᱥᱮᱬᱟ ᱦᱚᱪᱚ ᱠᱮᱫᱮᱭᱟ, ᱵᱟᱝᱞᱟ ᱯᱟᱹᱨᱥᱤ ᱛᱮᱢ ᱨᱚᱲᱮᱢ ᱥᱮᱬᱟ ᱦᱚᱪᱚ ᱠᱮᱫᱮᱭᱟ, ᱟᱫᱚ ᱦᱚᱲ ᱨᱚᱲ, ᱥᱟᱱᱛᱟᱲ ᱨᱚᱲ ᱥᱮᱬᱟ ᱜᱮ ᱵᱟᱭ ᱥᱮᱬᱟ ᱫᱟᱲᱮᱭᱟᱜᱼᱟ᱾ ᱜᱟᱨᱢᱮᱫᱚᱜ ᱛᱟᱭᱟ᱾ ᱱᱩᱱᱟᱹᱜ ᱠᱮᱴᱮᱡ ᱵᱷᱟᱥᱟ ᱠᱟᱱᱟ᱾ ᱛᱮᱦᱮᱧ ᱱᱚᱣᱟ ᱨᱮᱱᱟᱜ ᱟᱵᱚ ᱥᱟᱱᱛᱟᱞᱤ ᱞᱮᱝᱜᱩᱭᱮᱡᱽ, ᱥᱟᱱᱛᱟᱞᱤ ᱯᱟᱹᱨᱥᱤ, ᱥᱟᱱᱛᱟᱞᱤ ᱵᱷᱟᱥᱟ ᱵᱷᱟᱨᱚᱛ ᱨᱮᱱᱟᱜ ᱥᱚᱝᱵᱤᱫᱷᱟᱱ ᱨᱮ ᱚᱥᱴᱚᱢ ᱛᱚᱯᱚᱥᱤᱞ ᱨᱮ ᱥᱮᱞᱮᱫ ᱟᱠᱟᱱᱟ᱾ ᱵᱟᱲᱟᱭᱟᱵᱚᱱ ᱛᱚ? ᱱᱚᱣᱟ ᱨᱮ ᱤᱭᱩᱱᱤᱵᱷᱟᱨᱥᱤᱴᱤ ᱠᱚᱨᱮ ᱯᱟᱲᱦᱟᱣ ᱦᱩᱭᱩᱜ ᱠᱟᱱᱟ, ᱠᱚᱞᱮᱡᱽ ᱨᱮ ᱯᱟᱲᱦᱟᱣ ᱦᱩᱭᱩᱜ ᱠᱟᱱᱟ᱾ ᱱᱚᱣᱟ ᱠᱚᱨᱮᱱᱟᱜ ᱡᱮᱦᱮᱛᱩ ᱟᱢ ᱫᱚ ᱦᱚᱲ ᱛᱮ ᱵᱟᱢ ᱨᱚᱲᱟ, ᱫᱤᱠᱩ ᱠᱚ ᱥᱮᱬᱟᱭᱮᱫᱟ, ᱱᱚᱣᱟ ᱦᱚᱲ ᱥᱮᱬᱟ ᱠᱟᱛᱮ ᱠᱚ ᱱᱩᱠᱩ ᱠᱚ ᱱᱚᱣᱟ ᱪᱟᱹᱠᱨᱤ ᱠᱚ ᱦᱟᱛᱟᱣ ᱮᱫᱟ, ᱯᱨᱚᱯᱷᱮᱥᱟᱨᱚᱜ ᱠᱟᱱᱟ ᱠᱚ᱾ ᱟᱨ ᱟᱵᱚ ᱡᱩᱫᱤ ᱵᱟᱝ ᱨᱚᱲᱟ, ᱜᱤᱫᱽᱨᱟᱹ ᱵᱟᱵᱚᱱ ᱥᱮᱬᱟ ᱟᱠᱚᱣᱟ, ᱪᱤᱠᱟᱹ ᱛᱮᱠᱚ ᱨᱚᱲᱟ? ᱛᱟᱦᱞᱮ ᱱᱚᱣᱟ ᱨᱚᱲ ᱦᱩᱭᱩᱜ ᱠᱟᱱᱟ ᱵᱚᱸᱜᱟ ᱨᱚᱲ ᱠᱟᱱᱟ᱾ ᱟᱵᱚ ᱫᱤᱠᱩ ᱠᱷᱚᱱᱟᱜ ᱦᱚᱸ ᱟᱵᱚᱣᱟᱜ ᱫᱚ ᱢᱟᱱᱮ ᱯᱟᱹᱨᱥᱤ ᱜᱮᱭᱟᱱ ᱟᱨᱚ ᱰᱷᱮᱨ ᱛᱟᱵᱚᱱᱟ, ᱱᱚᱣᱟ ᱦᱚᱲ ᱨᱚᱲ ᱨᱮᱱᱟᱜ ᱢᱮᱨᱤᱴ ᱢᱮᱱᱟᱜ ᱛᱟᱵᱚᱱᱟ᱾ ᱟᱨ ᱚᱱᱟ ᱞᱮᱠᱟᱛᱮ ᱟᱵᱚ ᱱᱚᱣᱟ ᱨᱚᱲᱟᱵᱚᱱ, ᱟᱨ ᱱᱩᱠᱩ ᱫᱤᱠᱩ ᱵᱚᱸᱜᱟ ᱫᱚ ᱵᱟᱵᱚᱱ ᱵᱚᱸᱜᱟ ᱠᱚᱣᱟ᱾ ᱫᱤᱠᱩ ᱠᱚ ᱵᱚᱸᱜᱟᱭᱟᱠᱚ, ᱪᱮᱫ ᱠᱚ ᱵᱚᱸᱜᱟᱭᱟ? ᱥᱚᱝᱥᱠᱨᱤᱛ ᱛᱮ᱾ ᱟᱵᱚ ᱪᱮᱫ ᱛᱮᱵᱚᱱ ᱵᱚᱸᱜᱟᱭᱟ? ᱟᱵᱚᱣᱟᱜ ᱠᱟᱛᱷᱟ᱾ ᱵᱟᱝᱞᱟ ᱛᱮᱠᱚ ᱨᱚᱲᱟ ᱱᱚᱣᱟ, ᱱᱩᱠᱩ ᱥᱚᱨᱚᱥᱚᱛᱤ ᱠᱚ ᱵᱚᱸᱜᱟᱭᱟ, ᱟᱠᱚ ᱪᱮᱫ ᱛᱮᱠᱚ ᱵᱚᱸᱜᱟᱭᱟ? ᱥᱚᱝᱥᱠᱨᱤᱛ ᱛᱮ᱾ ᱵᱷᱚᱫᱨᱚᱠᱟᱞᱭᱚᱭ ᱱᱚᱢᱚ ᱱᱤᱛᱭᱚᱢ ᱥᱚᱨᱚᱥᱚᱛᱤ ᱱᱚᱢᱚ ᱱᱚᱢᱚ, ᱵᱮᱫ ᱵᱮᱫᱟᱝᱜᱚ ᱵᱮᱫᱟᱱᱛᱚ ᱵᱤᱫᱽᱫᱟ ᱥᱛᱷᱟᱱᱮᱵᱷᱭᱚ ᱮᱵ ᱪ, ᱥᱚᱨᱚᱥᱚᱛᱤ ᱢᱚᱦᱟᱵᱷᱟᱜᱮ ᱵᱤᱫᱽᱫᱮ ᱠᱚᱢᱚᱞ ᱞᱳᱪᱚᱱᱮ, ᱵᱤᱥᱟᱞᱟᱠᱷᱤ ᱵᱤᱥᱥᱚᱨᱩᱯᱮ ᱵᱤᱫᱽᱫᱟᱝ ᱫᱮᱦᱤ ᱱᱚᱢᱚᱥᱛᱩᱛᱮ᱾ ᱞᱟᱹᱭ ᱯᱮ ᱛᱚ ᱚᱱᱠᱟ᱾ ᱪᱮᱫ ᱮᱢ ᱵᱩᱡᱽ ᱠᱮᱫᱟ? ᱡᱚᱛᱷᱟ ᱱᱚ ᱫᱮᱵᱚ ᱵᱷᱚᱜᱚᱵᱟᱱ ᱵᱨᱚᱦᱢᱟ ᱞᱳᱠ ᱯᱤᱛᱟᱢᱚᱦ, ᱛᱟᱝ ᱯᱚᱨᱤᱛᱛᱚᱡᱤ ᱡᱚᱥᱛᱤᱛᱷᱮ ᱛᱚᱫᱷᱟ ᱵᱷᱚᱵ ᱵᱚᱨᱚᱯᱨᱚᱫᱟ, ᱵᱮᱫᱟ ᱥᱟᱥᱛᱨᱟᱱᱤ ᱥᱚᱨᱵᱟᱱᱤ ᱡᱤᱛᱚᱧᱪ ᱡᱚᱛ, ᱱᱚ ᱵᱤᱦᱤᱱᱚᱝ ᱛᱚᱭᱟ ᱫᱮᱵᱤ ᱛᱚᱛᱷᱟ ᱢᱮ ᱥᱚᱱᱛᱤ ᱥᱤᱫᱽᱫᱷᱚᱭ᱾ ᱪᱮᱫ ᱮᱢ ᱵᱩᱡᱽ ᱠᱮᱫᱟ? ᱪᱮᱫ ᱵᱚᱱ ᱵᱩᱡᱽ ᱠᱮᱫᱟ ᱚᱱᱟᱛᱮ? ᱫᱤᱠᱩ ᱠᱚ ᱵᱩᱡᱟ ᱥᱮ ᱵᱚᱸᱜᱟᱭ ᱵᱩᱡᱽ ᱠᱮᱫᱟ? ᱩᱱᱠᱩ ᱫᱚ ᱚᱱᱟ ᱛᱮᱠᱚ ᱞᱟᱹᱭᱟ ᱟᱨ ᱵᱚᱸᱜᱟᱭᱟᱠᱚ ᱚᱱᱟ᱾ ᱟᱵᱚ ᱫᱚ ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱮᱢᱟᱢ ᱠᱟᱱᱟ, ᱢᱟ ᱟᱛᱟᱝ ᱥᱮᱵᱟ ᱠᱟᱜ ᱢᱮ᱾ ᱟᱵᱚ ᱱᱚᱣᱟ ᱛᱮ ᱱᱟᱭ ᱨᱮ ᱱᱟᱯᱟᱭ ᱨᱮ, ᱜᱤᱫᱽᱨᱟᱹ ᱨᱮ ᱯᱤᱫᱽᱨᱟᱹ ᱨᱮ, ᱚᱲᱟᱜ ᱨᱮ ᱫᱩᱣᱟᱹᱨ ᱨᱮ, ᱫᱷᱚᱱ ᱨᱮ ᱫᱷᱚᱨᱚᱢ ᱨᱮ, ᱚᱞᱚᱜ ᱨᱮ ᱯᱚᱲᱦᱚᱱ ᱨᱮ ᱥᱤᱨᱡᱟᱹᱣ ᱵᱤᱨᱡᱟᱹᱣ ᱠᱟᱹᱛᱤᱧ ᱢᱮ᱾ ᱚᱱᱟ ᱛᱮᱵᱚᱱ ᱵᱩᱡᱽ ᱫᱟᱵᱚᱱ ᱥᱮ ᱵᱟᱝ? ᱡᱚᱛᱚ ᱠᱚ ᱵᱩᱡᱽ ᱫᱟ᱾ ᱵᱚᱸᱜᱟ ᱦᱚᱸᱭ ᱵᱩᱡᱽ, ᱟᱵᱚ ᱵᱩᱡᱽ᱾ ᱛᱟᱦᱞᱮ ᱚᱱᱟ ᱞᱮᱠᱟᱛᱮ ᱟᱵᱚ ᱫᱚ ᱵᱚᱸᱜᱟ ᱦᱚᱲ ᱠᱟᱱᱟ᱾ ᱟᱵᱚ ᱫᱚ ᱟᱵᱚ ᱞᱮᱠᱟ, ᱫᱤᱠᱩ ᱞᱮᱠᱟ ᱫᱚ ᱵᱟᱝ, ᱛᱩᱲᱩᱠ ᱞᱮᱠᱟ ᱦᱚᱸ ᱵᱟᱝ᱾ ᱟᱨ ᱩᱱᱠᱩ ᱫᱚ ᱪᱮᱫ ᱠᱚ ᱞᱟᱹᱭᱟ? ᱤᱥᱟᱹᱭ ᱞᱮᱠᱟ, ᱫᱚᱢᱮ ᱦᱚᱲ ᱠᱚ ᱤᱥᱟᱹᱭᱚᱜ ᱠᱟᱱᱟ᱾ ᱱᱩᱠᱩ ᱫᱚ ᱪᱮᱫ ᱠᱚ ᱵᱟᱹᱲᱤᱡᱚᱜ ᱠᱟᱱᱟ? ᱯᱤᱲᱦᱤ ᱠᱚ ᱵᱩᱡᱽ ᱫᱟ, ᱯᱤᱲᱦᱤ ᱢᱩᱪᱟᱹᱫ ᱮᱱ ᱛᱟᱠᱚᱣᱟ᱾ ᱪᱮᱫᱟᱜ ᱢᱩᱪᱟᱹᱫ ᱮᱱᱟ? ᱡᱟᱦᱟᱸᱭ ᱦᱚᱲ ᱢᱚᱱᱮ ᱠᱟᱱᱟ ᱟᱵᱚ ᱥᱟᱱᱛᱟᱲᱤ ᱨᱮ ᱡᱚᱱᱚᱢ ᱟᱠᱟᱱᱟ, ᱪᱷᱟᱹᱴᱭᱟᱹᱨ ᱟᱠᱟᱱᱟ ᱥᱟᱱᱛᱟᱲ ᱨᱮ, ᱩᱱᱤ ᱛᱟᱦᱞᱮ ᱡᱟᱦᱟᱸ ᱮᱴᱟᱜ ᱵᱚᱸᱜᱟ, ᱡᱟᱦᱟᱸ ᱡᱤᱥᱩ ᱢᱚᱥᱤ ᱥᱮ ᱱᱟᱨᱟᱭᱚᱱ ᱠᱚ ᱵᱟᱭ ᱦᱟᱛᱟᱣ ᱮᱭᱟ᱾ ᱛᱟᱦᱞᱮ ᱟᱡ ᱨᱮᱱ ᱦᱟᱯᱲᱟᱢ ᱡᱟᱦᱟᱸ ᱢᱮᱱᱟᱜ ᱠᱚᱫᱚ ᱵᱚᱸᱜᱟ ᱫᱚ ᱟᱡ ᱵᱟᱵᱟ ᱫᱚ ᱚᱠᱚᱭᱮᱱᱟ? ᱟᱡ ᱫᱚ ᱞᱟᱹᱭᱟ, "ᱤᱧ ᱜᱤᱫᱽᱨᱟᱹᱧ ᱦᱟᱨᱟ ᱠᱮᱫ ᱢᱮᱭᱟ, ᱟᱢ ᱫᱚ ᱚᱯᱚᱢᱟᱱ ᱧᱟᱢᱟ?" ᱠᱟᱡᱮ ᱟᱵᱚ ᱮᱴᱟᱜ ᱫᱷᱚᱨᱚᱢ ᱛᱮ ᱦᱚᱲ ᱵᱟᱵᱚᱱ ᱪᱟᱞᱟᱜᱼᱟ᱾ ᱮᱠᱫᱚᱢ ᱟᱵᱚ ᱴᱷᱮᱱ ᱵᱚᱱ ᱛᱟᱦᱮᱱᱟ, ᱟᱵᱚ ᱜᱮ ᱟᱯᱱᱟᱨ ᱴᱷᱮᱱ ᱟᱵᱚ ᱜᱮᱵᱚᱱ ᱥᱚᱨᱮᱥᱟ᱾ ᱟᱥᱚᱜ ᱠᱟᱹᱱᱟᱹᱧ ᱱᱚᱣᱟ ᱠᱟᱛᱷᱟ ᱵᱩᱡᱽ ᱠᱟᱫᱟ ᱵᱚᱱ᱾ ᱡᱚᱦᱟᱨ ᱜᱮ ᱥᱟᱱᱟᱢ ᱠᱚᱜᱮ᱾ ᱡᱚᱛᱷᱟᱛ ᱜᱮᱵᱚᱱ ᱜᱩᱨᱩ ᱵᱟᱵᱟᱭ ᱞᱟᱹᱭ ᱠᱮᱫᱟ ᱡᱮ ᱟᱵᱚᱣᱟᱜ ᱫᱚ ᱚᱲᱟᱜ ᱨᱮᱱ ᱵᱚᱸᱜᱟ ᱵᱩᱨᱩ ᱠᱷᱟᱱ ᱫᱚ ᱱᱤᱡᱮ ᱵᱚᱱ ᱠᱚᱨᱟᱣ ᱮᱫᱟ, ᱟᱹᱛᱩ ᱥᱚᱢᱟᱡᱽ ᱠᱷᱟᱱ ᱫᱚ ᱱᱟᱭᱠᱮ᱾ ᱟᱵᱚᱣᱟᱜ ᱥᱟᱹᱨᱤ ᱫᱷᱚᱨᱚᱢ ᱟᱹᱨᱤ ᱞᱮᱠᱟᱛᱮ ᱟᱵᱚ ᱫᱚ ᱢᱩᱨᱛᱤ ᱯᱩᱡᱟᱹ ᱫᱚ ᱵᱟᱹᱱᱩᱜ ᱛᱟᱵᱚᱱᱟ᱾ ᱟᱵᱚ ᱫᱚ ᱡᱟᱦᱟᱸ ᱜᱮᱵᱚᱱ ᱵᱟᱠᱷᱮᱲᱟ, ᱚᱱᱟ ᱛᱮᱜᱮ ᱵᱚᱸᱜᱟ ᱵᱩᱨᱩ ᱠᱚ ᱟᱛᱟᱝ ᱟᱠᱚ ᱥᱮᱠᱚ ᱫᱟᱨᱟᱢᱟ᱾ ᱚᱱᱟ ᱥᱟᱶᱛᱮ ᱚᱱᱟ ᱦᱚᱸᱭ ᱨᱟᱠᱟᱵ ᱟᱠᱟᱫᱟ, ᱟᱫᱚ ᱚᱱᱟ ᱫᱚ ᱠᱩᱠᱞᱤ ᱫᱚ ᱵᱟᱹᱧ ᱫᱚᱦᱚᱭᱮᱫᱟ, ᱠᱟᱹᱴᱤᱡ ᱥᱟᱵᱫᱷᱟᱱ ᱛᱟᱵᱚᱱ ᱜᱮ᱾ ᱟᱵᱚ ᱱᱚᱣᱟ ᱨᱟᱭᱱᱟ ᱮᱞᱟᱠᱟ ᱨᱮ ᱵᱚᱦᱩ ᱦᱚᱲ ᱤᱥᱟᱹᱭ ᱴᱷᱮᱱ ᱠᱚ ᱪᱟᱞᱟᱜ ᱠᱟᱱᱟ, ᱢᱟᱱᱮ ᱠᱷᱨᱤᱥᱴᱟᱱ ᱤᱭᱟᱹ ᱥᱮᱫ᱾ ᱱᱤᱛᱚᱜ ᱞᱟᱹᱭ ᱠᱟᱫᱟ ᱜᱮ ᱥᱟᱢ ᱥᱩᱱᱫᱚᱨ ᱨᱮ ᱥᱩᱠᱪᱟᱸᱫᱽ ᱦᱮᱢᱵᱨᱚᱢ ᱵᱚᱞᱮ ᱢᱤᱫ ᱦᱚᱲ ᱢᱮᱱᱟᱭᱟ, ᱩᱱᱤ ᱡᱚᱛᱚᱭ ᱤᱥᱟᱹᱭ ᱪᱟᱞᱟᱣᱮᱫ ᱠᱚᱣᱟ᱾ ᱡᱚᱭᱯᱩᱨ ᱨᱮ ᱤᱧᱤᱧ ᱟᱸᱡᱚᱢ ᱮᱫᱟ ᱚᱨᱫᱷᱮᱠ ᱪᱮᱛᱟᱱ ᱦᱚᱲ ᱠᱤᱱᱛᱩ ᱤᱥᱟᱹᱭ ᱟᱠᱟᱱᱟ ᱠᱚ᱾ ᱪᱮᱫ ᱞᱮᱠᱟ ᱵᱷᱟᱵ ᱛᱮᱠᱚ ᱤᱫᱤᱭᱮᱫ ᱠᱚᱣᱟ ᱡᱮ ᱟᱢᱟᱜ ᱦᱟᱱᱟ ᱨᱳᱜᱽ ᱢᱮᱱᱟᱜᱼᱟ, ᱟᱢ ᱦᱟᱱᱟ ᱱᱟᱱᱟ ᱯᱤᱲᱟᱹᱢ ᱧᱟᱢ ᱮᱫᱟ, ᱱᱚᱰᱮ ᱪᱟᱞᱟᱜ ᱢᱮ, ᱡᱤᱥᱩ ᱢᱟᱹᱥᱤ ᱥᱮ ᱱᱚᱣᱟ ᱫᱷᱚᱨᱚᱢ ᱨᱮᱱ ᱦᱚᱲ ᱟᱢᱮ ᱵᱟᱧᱪᱟᱣ ᱢᱮᱭᱟ᱾ ᱟᱫᱚ ᱪᱟᱞᱟᱣ ᱫᱚ ᱪᱟᱞᱟᱜ ᱠᱟᱱᱟ, ᱤᱧᱤᱧ ᱠᱩᱞᱤ ᱟᱠᱟᱫ ᱠᱚᱣᱟ ᱡᱟᱦᱟᱸᱭ ᱠᱚ ᱪᱟᱞᱟᱜ ᱠᱟᱱᱟ, ᱡᱮ ᱪᱮᱫ ᱦᱟᱹᱵᱤᱡ ᱛᱮᱠᱚ ᱪᱟᱞᱟᱜ ᱠᱟᱱᱟ? ᱟᱫᱚ ᱚᱸᱰᱮ ᱞᱮ ᱪᱟᱞᱟᱜ ᱠᱟᱱᱟ, ᱚᱸᱰᱮ ᱞᱮ ᱵᱟᱯᱮᱭᱮᱫᱟ, ᱟᱞᱮᱭᱟᱜ ᱢᱚᱱᱮ ᱨᱮᱱᱟᱜ ᱠᱟᱛᱷᱟ ᱞᱮ ᱞᱟᱹᱭᱫᱟ᱾ ᱫᱤᱭᱮ ᱟᱫᱚ ᱠᱟᱛᱷᱟ ᱦᱩᱭᱩᱜ ᱠᱟᱱᱟ, ᱩᱱᱠᱩ ᱠᱤᱱᱛᱩ ᱵᱟᱝ ᱠᱚ ᱵᱩᱡᱽ ᱫᱟᱲᱮᱭᱟᱜ ᱠᱟᱱᱟ, ᱚᱸᱰᱮᱧ ᱪᱟᱞᱟᱜ ᱠᱟᱱᱟ ᱢᱟᱱᱮ ᱥᱟᱱᱛᱟᱲ ᱥᱚᱢᱟᱡᱽ ᱠᱷᱚᱱᱟᱜ ᱫᱚ ᱤᱧ ᱫᱚᱧ ᱵᱟᱦᱨᱮᱜ ᱠᱟᱱᱟ᱾ ᱛᱚ ᱡᱚᱛᱚ ᱦᱚᱲ ᱜᱮ ᱥᱟᱵᱫᱷᱟᱱ, ᱱᱤᱡᱮᱨᱟᱜ ᱫᱷᱚᱨᱚᱢ ᱠᱚᱨᱚᱢ ᱴᱷᱤᱠ ᱢᱚᱛᱚ ᱵᱟᱢ ᱢᱟᱱᱟᱣ ᱫᱟᱲᱮᱭᱟᱜ ᱠᱟᱱᱟ, ᱛᱟᱦᱚᱞᱮ ᱠᱟᱛᱷᱟ ᱦᱩᱭᱩᱜ ᱠᱟᱱᱟ, ᱟᱢ ᱡᱩᱫᱤ ᱤᱥᱟᱹᱭ ᱫᱷᱚᱨᱚᱢ ᱮᱢ ᱦᱟᱛᱟᱣᱟ, ᱡᱟᱦᱟᱸ ᱨᱮ ᱩᱱᱤᱭᱟᱜ ᱡᱟᱱᱟᱢ, ᱡᱤᱥᱩ ᱠᱷᱨᱤᱥᱴᱚ ᱜᱮᱛᱚ ᱤᱥᱟᱹᱭ ᱫᱷᱚᱨᱚᱢ ᱨᱮᱱ ᱯᱨᱚᱵᱚᱠᱛᱟ, ᱡᱮᱨᱩᱥᱟᱞᱮᱢ ᱨᱮᱱᱟᱜ ᱵᱮᱛᱞᱮᱦᱮᱢ ᱥᱚᱦᱚᱨ ᱨᱮ, ᱛᱟᱦᱚᱞᱮ ᱚᱱᱟ ᱫᱤᱥᱚᱢ ᱠᱤ ᱤᱭᱩᱨᱳᱯ ᱨᱮᱱ ᱦᱚᱲ ᱛᱚ ᱵᱮᱥᱤ ᱜᱮ ᱤᱥᱟᱹᱭ ᱢᱮᱱᱟᱜ ᱠᱚᱣᱟ, ᱛᱟᱦᱚᱞᱮ ᱚᱸᱰᱮ ᱠᱤ ᱰᱟᱠᱛᱟᱨ ᱨᱟᱱ ᱢᱩᱨᱜᱟᱹᱱ ᱵᱟᱝᱠᱚ ᱡᱚᱢ ᱮᱫᱟ? ᱡᱚᱛᱚ ᱦᱚᱲ ᱜᱮ ᱠᱤ ᱵᱟᱧᱪᱟᱣ ᱢᱮᱱᱟᱜ ᱠᱚᱣᱟ? ᱚᱱᱟ ᱫᱚ ᱠᱚᱠᱷᱚᱱᱳ ᱵᱟᱝ ᱦᱩᱭ ᱫᱟᱲᱮᱭᱟᱜᱼᱟ᱾ ᱵᱚᱨᱚᱝ ᱟᱵᱚ ᱫᱤᱥᱚᱢ ᱠᱷᱚᱱᱟᱜ ᱚᱱᱟ ᱫᱤᱥᱚᱢ ᱨᱮᱜᱮ ᱰᱟᱠᱛᱟᱨ, ᱧᱩᱛᱩᱢᱟᱱ ᱰᱟᱠᱛᱟᱨ ᱠᱚ ᱢᱮᱱᱟᱜ ᱠᱚᱣᱟ᱾ ᱵᱷᱟᱨᱚᱛ ᱠᱷᱚᱱᱟᱜ ᱦᱚᱸ ᱡᱟᱦᱟᱸ ᱴᱟᱠᱟ ᱯᱚᱭᱥᱟ ᱢᱮᱱᱟᱜᱼᱟ, ᱩᱰᱟᱹᱱ ᱜᱟᱹᱰᱤ ᱛᱮ ᱚᱸᱰᱮ ᱠᱚ ᱪᱤᱠᱤᱛᱥᱟᱜ ᱠᱟᱱᱟ᱾ ᱛᱟᱦᱞᱮ ᱩᱱᱠᱩ ᱠᱚ ᱤᱥᱟᱹᱭ ᱫᱷᱚᱨᱚᱢ ᱨᱮᱱ ᱦᱚᱲ ᱠᱟᱱᱟ ᱠᱚ, ᱛᱟᱦᱞᱮ ᱛᱚ ᱩᱱᱠᱩ ᱨᱮᱱ ᱱᱟᱱᱟ ᱯᱩᱨᱟᱹ ᱨᱳᱜᱽ ᱡᱟᱞᱟ ᱵᱟᱝ ᱧᱟᱢ ᱠᱮᱠᱚᱣᱟ᱾ ᱦᱚᱸᱜᱼᱚ ᱱᱟ ᱠᱟᱹᱴᱤᱡ ᱵᱚᱱ ᱥᱟᱵᱫᱷᱟᱱᱚᱜ ᱢᱟ᱾